ᱵᱟᱧᱪᱟᱣ ᱡᱤᱣᱤ ᱪᱤᱠᱤᱛᱥᱟ ᱧᱩᱛᱩᱢ ᱛᱮ᱾ ᱟᱢᱤᱱ, ᱟᱢᱤᱱ᱾ ᱢᱟᱥᱮ ᱢᱮᱫ ᱡᱷᱤᱡ ᱠᱟᱛᱮ ᱟᱹᱭᱠᱟᱹᱣ ᱛᱟᱢ ᱛᱤ ᱡᱟᱸᱜᱟ᱾ ᱟᱹᱭᱠᱟᱹᱣ ᱛᱟᱢ᱾ ᱠᱟᱹᱢᱤ ᱥᱚᱢᱚᱭ ᱢᱚᱡᱽ ᱜᱮ᱾ ᱴᱷᱤᱠ ᱜᱮᱭᱟ, ᱠᱟᱹᱢᱤ ᱥᱚᱢᱚᱭ ᱦᱚᱸ ᱛᱮᱦᱮᱧ ᱠᱷᱚᱱ ᱜᱟᱯᱟ ᱠᱟᱹᱢᱤ ᱞᱮᱜᱟᱭ ᱢᱮ ᱟᱨ ᱯᱷᱳᱱᱟᱹᱧ ᱢᱮ, ᱢᱮᱱᱠᱷᱟᱱ ᱪᱟᱵᱟᱜ ᱛᱟᱢᱟ᱾ ᱠᱟᱹᱢᱤ ᱥᱚᱢᱚᱭ ᱦᱚᱸ ᱨᱟᱣᱟᱞ ᱜᱮᱢ ᱟᱹᱭᱠᱟᱹᱣᱟ᱾ ᱴᱷᱤᱠ ᱜᱮᱭᱟ, ᱢᱟ ᱫᱩᱲᱩᱵᱚᱜ ᱢᱮ ᱟᱢᱟᱜ ᱡᱟᱭᱜᱟ᱾ ᱟᱢᱟᱜ ᱧᱩᱛᱩᱢ ᱞᱟᱹᱭ ᱢᱮ᱾ ᱞᱚᱠᱠᱷᱤ ᱥᱚᱨᱮᱱ᱾ ᱦᱮᱸ, ᱦᱮᱸ, ᱠᱚᱭ ᱢᱮ᱾ ᱢᱟ ᱠᱚᱭ ᱢᱮ ᱚᱸᱰᱮ ᱠᱷᱚᱡ ᱜᱮ᱾ ᱦᱟᱞᱮᱞᱩᱭᱟ, ᱯᱨᱚᱵᱷᱩ ᱯᱤᱛᱟ ᱯᱚᱨᱢᱮᱥᱣᱚᱨ, ᱟᱢᱟᱜ ᱛᱤᱨᱮ ᱢᱟᱹᱭ ᱫᱮ ᱵᱟᱵᱟ ᱞᱚᱠᱠᱷᱤ᱾ ᱮ ᱯᱤᱛᱟ ᱯᱚᱨᱢᱮᱥᱣᱚᱨ, ᱜᱩᱯ ᱨᱮᱭᱟᱜ ᱠᱟᱱ ᱛᱟᱭᱟ, ᱯᱤᱛᱟ ᱯᱚᱨᱢᱮᱥᱣᱚᱨ, ᱯᱨᱚᱵᱮᱥ ᱞᱚᱴ ᱨᱮ ᱯᱨᱚᱵᱷᱩ ᱫᱟᱭᱟᱣᱟᱭ ᱢᱮ᱾ ᱵᱟᱵᱟ ᱜᱚᱲᱚ ᱟᱨ ᱵᱷᱚᱨᱟᱭ ᱢᱮ᱾ ᱵᱟᱵᱟ ᱱᱚᱣᱟ ᱦᱟᱹᱥᱩ ᱪᱟᱵᱟᱭ ᱛᱟᱞᱮ, ᱡᱟᱦᱟᱸ ᱪᱩᱠᱟᱹᱛᱤ ᱨᱟᱣᱟᱞ ᱥᱩᱥᱛᱷ ᱠᱟᱭ ᱢᱮ ᱯᱨᱚᱵᱷᱩ᱾ ᱟᱢᱟᱜ ᱛᱤᱨᱮ ᱡᱤᱢᱟᱹᱭ ᱫᱮ ᱪᱚᱴ ᱠᱷᱚᱱ ᱯᱷᱮᱨ ᱵᱷᱤ ᱜᱚᱲᱚ ᱟᱨ ᱵᱷᱚᱨᱟᱭ ᱢᱮ᱾ ᱡᱤᱥᱩ ᱫᱟᱭᱟᱣᱟᱭ ᱢᱮ, ᱞᱚᱠᱠᱷᱤ ᱟᱢᱟᱜ ᱛᱤᱨᱮ ᱡᱤᱢᱟᱹᱭ ᱫᱮ ᱠᱟᱱᱟ᱾ ᱡᱮᱢᱚᱱ ᱱᱚᱣᱟ ᱜᱩᱯ ᱨᱮᱭᱟᱜ ᱦᱟᱹᱥᱩ ᱪᱟᱵᱟᱜ ᱛᱟᱭ ᱡᱟᱦᱟᱸ ᱡᱩᱜᱽ ᱦᱟᱹᱵᱤᱡ᱾ ᱵᱟᱵᱟ ᱵᱟᱹᱲᱛᱤ ᱪᱮᱫ ᱠᱚ ᱠᱚᱞᱮ ᱛᱟᱞᱟᱥ ᱠᱟᱭ ᱛᱟᱞᱟᱝ ᱯᱚᱨᱢᱟᱛᱢᱟ ᱡᱤᱥᱩ ᱠᱷᱨᱤᱥᱴ ᱧᱩᱛᱩᱢ ᱛᱮ᱾ ᱟᱢᱤᱱ, ᱟᱢᱤᱱ, ᱟᱢᱤᱱ᱾ ᱢᱟ ᱢᱮᱫ ᱡᱷᱤᱡ ᱠᱟᱛᱮ ᱟᱹᱭᱠᱟᱹᱣ ᱛᱟᱢ᱾ ᱮᱱᱦᱤᱞᱳᱜ ᱠᱷᱚᱱ ᱪᱮᱫ ᱞᱮᱠᱟ ᱢᱮᱱᱟᱢᱟ? ᱮᱱᱦᱤᱞᱳᱜ ᱠᱷᱚᱱ ᱴᱷᱤᱠ ᱜᱮ ᱢᱮᱱᱟᱢᱟ? ᱤᱥᱚᱨᱮ ᱥᱟᱨᱦᱟᱣ ᱢᱟ, ᱟᱭᱢᱟ ᱥᱟᱨᱦᱟᱣ᱾ ᱦᱤᱡᱩᱜ ᱟᱢ, ᱟᱞᱚᱢ ᱵᱷᱟᱵᱽᱱᱟ᱾ ᱱᱩᱭᱴᱟᱜ ᱵᱤᱴᱤ ᱜᱤᱫᱽᱨᱟᱹ᱾ ᱧᱩᱛᱩᱢ ᱛᱟᱭ? ᱪᱤᱞᱤ ᱧᱩᱛᱩᱢ? ᱦᱟᱞᱮᱞᱩᱭᱟ, ᱯᱨᱚᱵᱷᱩ ᱯᱤᱛᱟ ᱯᱚᱨᱢᱮᱥᱣᱚᱨ, ᱢᱤᱫᱴᱮᱱ ᱠᱟᱛᱮ ᱦᱟᱸᱜ ᱠᱚᱭᱟ, ᱟᱞᱚᱯᱮ ᱵᱷᱟᱵᱽᱱᱟ, ᱥᱟᱯᱱᱟ ᱞᱟᱹᱜᱤᱫ ᱟᱹᱣᱨᱤᱧ ᱠᱚᱭᱟ᱾ ᱮ ᱯᱨᱚᱵᱷᱩ ᱯᱤᱛᱟ ᱯᱚᱨᱢᱮᱥᱣᱚᱨ, ᱜᱚᱲᱚ ᱟᱨ ᱵᱷᱚᱨᱟᱭ ᱢᱮ ᱯᱨᱚᱵᱷᱩ, ᱰᱟᱸᱰᱟ ᱢᱚᱡᱽ ᱵᱟᱭ ᱟᱹᱭᱠᱟᱹᱣ ᱮᱫᱟ, ᱡᱮᱢᱚᱱ ᱟᱢᱟᱜ ᱫᱟᱲᱮ ᱨᱮᱱᱟᱜ ᱛᱤ ᱛᱮᱭᱟᱨ ᱠᱟᱛᱮ ᱡᱚᱴᱮᱫ ᱛᱟᱭ ᱢᱮ᱾ ᱡᱮᱢᱚᱱ ᱡᱚᱴᱮᱫ ᱯᱷᱮᱰᱮ ᱢᱮ ᱯᱨᱚᱵᱷᱩ, ᱡᱮᱢᱚᱱ ᱨᱟᱣᱟᱞ ᱟᱨ ᱢᱚᱡᱽ ᱮ ᱟᱹᱭᱠᱟᱹᱣ᱾ ᱟᱡ ᱵᱟᱭ ᱵᱩᱡᱷᱟᱹᱣ ᱫᱟᱲᱮᱭᱟᱜ ᱠᱟᱱᱟ, ᱟᱭᱟᱜ ᱰᱟᱸᱰᱟ ᱨᱮᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱯᱨᱚᱵᱷᱩ ᱯᱤᱛᱟ ᱯᱚᱨᱢᱮᱥᱣᱚᱨ, ᱜᱚᱲᱚ ᱟᱨ ᱵᱷᱚᱨᱟᱭ ᱢᱮ᱾ ᱵᱟᱵᱟ ᱵᱟᱹᱲᱛᱤ ᱪᱮᱫ ᱠᱚ ᱠᱚᱲᱟ ᱛᱟᱵᱮᱥ ᱠᱟ ᱡᱟᱱᱟᱢ ᱯᱚᱨᱢᱮᱥᱣᱚᱨ ᱡᱤᱥᱩ ᱠᱷᱨᱤᱥᱴ ᱧᱩᱛᱩᱢ ᱛᱮ᱾ ᱟᱢ, ᱟᱢ, ᱟᱢ᱾ ᱦᱟᱞᱮᱞᱩᱭᱟ, ᱢᱟ ᱢᱮᱫ ᱡᱷᱤᱡ ᱠᱟᱛᱮ ᱟᱹᱭᱠᱟᱹᱣ ᱛᱟᱢ ᱰᱟᱸᱰᱟ᱾ ᱟᱹᱭᱠᱟᱹᱣ ᱛᱟᱢ ᱛᱤ? ᱪᱮᱫ ᱞᱮᱠᱟ? ᱵᱟᱢ ᱵᱩᱡᱷᱟᱹᱣ ᱫᱟᱲᱮᱭᱟᱜ ᱠᱟᱱᱟ? ᱦᱤᱡᱩᱜ ᱢᱮᱥᱮ᱾ ᱟᱢ ᱠᱟᱹᱴᱤᱡ ᱱᱚᱰᱮ᱾ ᱦᱟᱞᱮᱞᱩᱭᱟ, ᱯᱤᱛᱟ ᱯᱚᱨᱢᱮᱥᱣᱚᱨ, ᱛᱟᱞᱟ ᱵᱚᱦᱚᱜ ᱵᱟᱦᱟ ᱢᱚᱱᱤ ᱟᱢᱟᱜ ᱛᱤᱨᱮᱧ ᱡᱤᱢᱟᱹᱭ ᱫᱮᱭᱟ᱾ ᱯᱨᱚᱵᱷᱩ ᱜᱚᱲᱚ ᱟᱨ ᱵᱷᱚᱨᱟᱭ ᱢᱮ ᱱᱚᱣᱟ ᱫᱤᱱ ᱨᱮ᱾ ᱢᱮᱱᱫᱟᱭ ᱵᱚᱦᱚᱜ ᱠᱷᱚᱱ ᱰᱟᱸᱰᱟ, ᱢᱚᱛᱞᱚᱵ ᱜᱚᱴᱟ ᱜᱮ ᱦᱟᱹᱥᱩᱭᱮᱫᱮᱭᱟ ᱯᱨᱚᱵᱷᱩ, ᱟᱢᱟᱜ ᱛᱤᱨᱮᱧ ᱡᱤᱢᱟᱹᱭ ᱫᱮᱭᱟ᱾ ᱥᱩᱥᱛᱷ ᱟᱨ ᱵᱷᱟᱹᱞᱟᱹᱭ ᱢᱮ ᱯᱨᱚᱵᱷᱩ ᱡᱤᱥᱩ᱾ ᱫᱟᱭᱟ ᱢᱮ ᱵᱟᱦᱟ ᱢᱚᱱᱤ ᱟᱢᱟᱜ ᱛᱤᱨᱮᱧ ᱡᱤᱢᱟᱹᱭ ᱫᱮᱭᱟ ᱯᱨᱚᱵᱷᱩ᱾ ᱪᱚᱴ ᱠᱷᱚᱱ ᱯᱷᱮᱨ ᱵᱷᱤ ᱥᱟᱢᱟᱛᱤ ᱯᱨᱚᱵᱷᱩ ᱡᱤᱥᱩ ᱢᱟᱥᱤ᱾ ᱦᱟᱞᱮᱞᱩᱭᱟ ᱵᱟᱵᱟ, ᱪᱟᱵᱟ ᱠᱟᱛᱟᱭ ᱢᱮ ᱱᱚᱣᱟ ᱨᱟᱣᱟᱞ ᱠᱟᱭ ᱢᱮ ᱯᱨᱚᱵᱷᱩ ᱯᱤᱛᱟ ᱯᱚᱨᱢᱮᱥᱣᱚᱨ᱾ ᱵᱟᱵᱟ ᱵᱟᱹᱲᱛᱤ ᱪᱮᱫ ᱠᱚ ᱠᱚᱲᱟ ᱛᱟᱵᱮᱥ ᱠᱟ ᱡᱟᱱᱟᱢ ᱯᱚᱨᱢᱟᱛᱢᱟ ᱡᱤᱥᱩ ᱠᱷᱨᱤᱥᱴ ᱧᱩᱛᱩᱢ ᱛᱮ᱾ ᱟᱢᱮᱱ᱾ ᱦᱟᱞᱮᱞᱩᱭᱟ᱾ ᱢᱟ ᱟᱹᱭᱠᱟᱹᱣ ᱛᱟᱢ, ᱢᱮᱫ ᱡᱷᱤᱡ ᱢᱮ, ᱟᱹᱭᱠᱟᱹᱣ ᱛᱟᱢ᱾ ᱪᱮᱫ ᱞᱮᱠᱟ? ᱱᱤᱛᱚᱜ? ᱤᱥᱚᱨᱮ ᱥᱟᱨᱦᱟᱣ᱾ ᱢᱟ ᱡᱚᱞᱫᱤ ᱡᱚᱞᱫᱤ ᱨᱚᱲ ᱯᱮ, ᱟᱯᱮ ᱞᱟᱹᱜᱤᱫ ᱜᱮ ᱥᱚᱢᱚᱭ ᱠᱷᱟᱴᱚᱜ ᱠᱟᱱᱟ᱾ ᱟᱫᱚ ᱦᱟᱞᱮᱞᱩᱭᱟ, ᱯᱤᱛᱟ ᱯᱨᱚᱢᱮᱥᱚᱨ, ᱟᱢᱟᱜ ᱯᱨᱮᱢ ᱡᱤᱢᱟᱹᱫᱟᱨ ᱱᱩᱭᱟᱜ ᱰᱟᱸᱰᱟ ᱢᱟ ᱟᱡ ᱛᱮ ᱵᱟᱭ ᱵᱩᱡᱷᱟᱹᱣ ᱫᱟᱲᱮᱭᱟᱜ ᱠᱟᱱᱟ᱾ ᱟᱡ ᱛᱮ ᱵᱟᱭ ᱵᱩᱡᱷᱟᱹᱣ ᱫᱟᱲᱮᱭᱟᱜ ᱠᱟᱱᱟ, ᱯᱨᱚᱵᱷᱩ ᱯᱤᱛᱟ ᱯᱨᱚᱢᱮᱥᱚᱨ᱾ ᱡᱮᱢᱚᱱᱮ ᱵᱩᱡᱷᱟᱹᱣ ᱫᱟᱲᱮᱭᱟᱜ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱮ ᱡᱤᱥᱩ ᱫᱟᱭᱟᱣᱟᱭ ᱢᱮ, ᱡᱤᱥᱩ ᱫᱟᱭᱟᱣᱟᱭ ᱢᱮ, ᱜᱚᱲᱚ ᱟᱨ ᱵᱷᱚᱨᱟᱭ ᱢᱮ, ᱯᱨᱚᱵᱷᱩ ᱯᱤᱛᱟ ᱯᱨᱚᱢᱮᱥᱚᱨ, ᱟᱢᱟᱜ ᱯᱨᱮᱢ ᱡᱤᱢᱟᱹᱫᱟᱨ ᱵᱟᱵᱟ᱾ ᱪᱮᱫ ᱞᱮᱠᱟ ᱱᱤᱛᱚᱜ? ᱛᱷᱚᱲᱟ ᱛᱷᱚᱲᱟ ᱪᱮᱫ ᱞᱮᱠᱟᱢ ᱟᱹᱭᱠᱟᱹᱣ ᱫᱟ? ᱛᱷᱚᱲᱟ ᱛᱷᱚᱲᱟ᱾ ᱠᱚᱢ ᱧᱚᱜ ᱥᱮ ᱰᱷᱮᱨ ᱧᱚᱜ? ᱠᱚᱢ ᱧᱚᱜ᱾ ᱢᱚᱛᱞᱚᱵ ᱵᱟᱝ ᱪᱟᱵᱟᱜ ᱠᱟᱱᱟ? ᱢᱟᱥᱮ ᱱᱚᱝᱠᱟ᱾ ᱢᱟ ᱠᱚᱭ ᱢᱮ, ᱠᱚᱭ ᱢᱮ, ᱤᱥᱚᱨ ᱵᱟᱵᱟ ᱵᱩᱜᱤᱧ ᱢᱮ᱾ ᱢᱟ ᱨᱚᱲ ᱢᱮᱥᱮ, ᱢᱟᱥᱮ ᱵᱟᱵᱟ᱾ ᱮ ᱯᱨᱚᱵᱷᱩ ᱡᱤᱥᱩ ᱢᱟᱥᱤ, ᱵᱟᱵᱟ, ᱟᱢᱮ ᱥᱟᱨᱦᱟᱣ ᱜᱮ ᱠᱟᱱᱟ, ᱵᱩᱜᱤ ᱠᱟᱭ ᱢᱮ᱾ ᱰᱟᱸᱰᱟ ᱡᱟᱭᱜᱟ ᱨᱮ ᱟᱡ ᱛᱮ ᱵᱟᱭ ᱵᱩᱡᱷᱟᱹᱣ ᱫᱟᱲᱮᱭᱟᱜ ᱠᱟᱱᱟ᱾ ᱟᱡ ᱛᱮᱜᱮ ᱵᱟᱭ ᱵᱩᱡᱷᱟᱹᱣ ᱫᱟᱲᱮᱭᱟᱜ ᱠᱟᱱᱟ, ᱪᱮᱫ ᱢᱮᱱᱟᱜᱼᱟ, ᱵᱟᱹᱱᱩᱜᱼᱟ, ᱦᱟᱹᱥᱩ ᱛᱮ ᱵᱟᱝ ᱦᱟᱹᱥᱩ ᱛᱮ ᱵᱟᱭ ᱵᱩᱡᱷᱟᱹᱣ ᱫᱟᱲᱮᱭᱟᱜ ᱠᱟᱱᱟ᱾ ᱵᱟᱵᱟ, ᱜᱚᱲᱚ ᱟᱨ ᱵᱷᱚᱨᱟᱭ ᱢᱮ, ᱯᱨᱚᱵᱷᱩ ᱯᱤᱛᱟ ᱯᱨᱚᱢᱮᱥᱚᱨ, ᱦᱟᱞᱮᱞᱩᱭᱟ᱾ ᱡᱮᱢᱚᱱ ᱨᱚᱲ ᱠᱟᱭ᱾ ᱢᱟ ᱱᱤᱛᱚᱜ ᱟᱹᱭᱠᱟᱹᱣ ᱫᱟ᱾ ᱴᱷᱤᱠ ᱜᱮᱭᱟ? ᱤᱥᱚᱨᱮ ᱥᱟᱨᱦᱟᱣ᱾ ᱨᱚᱲ ᱟᱹᱰᱤ ᱢᱚᱡᱽ ᱠᱚ ᱟᱹᱭᱠᱟᱹᱣ᱾ ᱧᱩᱛᱩᱢ ᱞᱟᱹᱭ ᱯᱮ᱾ ᱯᱤᱭᱩᱥ, ᱚᱠᱚᱭ ᱴᱷᱮᱱ ᱢᱚᱡᱽ ᱵᱟᱢ ᱟᱹᱭᱠᱟᱹᱣ? ᱵᱚᱦᱚᱜ ᱨᱮ? ᱢᱟᱥᱮ ᱪᱟᱯᱚᱭ ᱯᱮ᱾ ᱯᱤᱭᱩᱥ, ᱟᱢᱟᱜ ᱴᱷᱮᱱ ᱡᱮᱢᱚᱱ ᱵᱚᱦᱚᱜ ᱜᱮ ᱢᱚᱡᱽ ᱵᱟᱭ ᱟᱹᱭᱠᱟᱹᱣ ᱫᱟ᱾ ᱦᱟᱢᱟᱞ ᱵᱷᱟᱨᱤ ᱵᱷᱟᱨᱤ ᱟᱹᱭᱠᱟᱹᱣ ᱫᱟ, ᱯᱨᱚᱵᱷᱩ ᱨᱟᱣᱟᱞ ᱠᱟᱭ ᱢᱮ᱾ ᱯᱨᱚᱵᱷᱩ ᱯᱤᱛᱟ ᱯᱨᱚᱢᱮᱥᱚᱨ ᱫᱟᱭᱟᱣᱟᱭ ᱢᱮ, ᱜᱚᱲᱚ ᱟᱨ ᱵᱷᱚᱨᱟᱭ ᱢᱮ ᱯᱨᱚᱵᱷᱩ᱾ ᱯᱤᱭᱩᱥ, ᱟᱢᱟᱜ ᱴᱷᱮᱱ ᱡᱮᱢᱚᱱ ᱪᱚᱴ ᱠᱷᱚᱱ ᱯᱷᱮᱰ ᱵᱤᱱ ᱡᱚᱢᱟ ᱯᱮᱰᱮ ᱠᱟᱱᱟ᱾ ᱡᱮᱢᱚᱱ ᱨᱟᱣᱟᱞᱚᱜ ᱛᱟᱭ, ᱵᱚᱦᱚᱜ ᱦᱟᱹᱥᱩ ᱠᱚ ᱪᱟᱵᱟᱜ ᱛᱟᱭ, ᱛᱟᱞᱟ ᱢᱚᱜᱚᱡ ᱨᱮᱭᱟᱜ ᱦᱟᱹᱥᱩ ᱪᱟᱵᱟᱜ ᱛᱟᱭ᱾ ᱵᱟᱵᱟ, ᱟᱢᱟᱜ ᱴᱷᱮᱱ ᱡᱮᱢᱚᱱ ᱯᱤᱭᱩᱥ ᱵᱟᱹᱲᱛᱤ ᱪᱮᱫ ᱠᱚᱭᱟ ᱯᱨᱚᱵᱷᱩ ᱠᱚᱭ ᱞᱟᱦᱟ ᱥᱚᱢᱟᱡᱽ ᱠᱟᱡᱟ ᱯᱨᱚᱢᱟᱱ ᱠᱚ ᱡᱤᱥᱩ ᱠᱷᱨᱤᱥᱴ ᱧᱩᱛᱩᱢ ᱛᱮ᱾ ᱟᱢᱮᱱ᱾ ᱦᱟᱞᱮᱞᱩᱭᱟ᱾ ᱢᱟᱱᱮ ᱪᱮᱫ ᱠᱟᱛᱮ ᱟᱹᱭᱠᱟᱹᱣ ᱫᱟ? ᱦᱮᱸ? ᱪᱟᱵᱟᱭᱮᱱᱟ? ᱤᱥᱚᱨ ᱥᱟᱨᱦᱟᱣ᱾ ᱵᱟᱭ ᱛᱟᱲᱟᱢ ᱫᱟᱲᱮᱭᱟᱜᱼᱟ᱾ ᱧᱩᱛᱩᱢ ᱪᱮᱫ ᱛᱟᱭ? ᱧᱩᱛᱩᱢ? ᱥᱚᱱᱢᱚᱱᱤ ᱦᱮᱢᱵᱨᱚᱢ, ᱚᱸᱰᱮ ᱨᱤᱱ ᱠᱟᱱ ᱜᱮᱭᱟ, ᱦᱟᱹᱛᱤᱭᱟ ᱨᱮ, ᱦᱟᱹᱛᱤᱭᱟ ᱯᱟᱛᱷᱚᱨ᱾ ᱦᱟᱞᱮᱞᱩᱭᱟ, ᱥᱚᱱᱢᱚᱱᱤ ᱟᱢᱟᱜ ᱴᱷᱮᱱ ᱡᱤᱢᱟᱹ ᱡᱮ ᱵᱟᱭ ᱛᱟᱲᱟᱢᱟ᱾ ᱵᱟᱭ ᱛᱟᱲᱟᱢ ᱫᱟᱲᱮᱭᱟᱜᱼᱟ ᱱᱩᱭ ᱫᱚ ᱯᱨᱚᱵᱷᱩ ᱡᱤᱥᱩ ᱢᱟᱥᱤ᱾ ᱟᱢᱟᱜ ᱴᱷᱮᱱ ᱡᱤᱢᱟᱹ ᱡᱮ ᱵᱟᱵᱟ ᱰᱟᱸᱰᱟ ᱦᱟᱹᱥᱩᱭ ᱛᱟᱭᱟ᱾ ᱵᱚᱦᱚᱜ ᱠᱷᱚᱱ ᱡᱟᱸᱜᱟ ᱦᱟᱹᱵᱤᱡ ᱪᱟᱯᱚ ᱠᱟᱛᱮ ᱢᱮ ᱯᱨᱚᱵᱷᱩ ᱯᱤᱛᱟ ᱯᱨᱚᱢᱮᱥᱚᱨ ᱟᱢᱟᱜ ᱴᱷᱮᱱ ᱡᱤᱢᱟᱹ ᱡᱮ ᱱᱚᱣᱟ ᱰᱟᱸᱰᱟ ᱦᱟᱹᱥᱩ ᱪᱟᱵᱟᱭ ᱛᱟᱭᱟ, ᱡᱟ ᱡᱩᱜᱩ ᱪᱟᱯᱚᱭ, ᱵᱚᱦᱚᱜ ᱪᱟᱯᱚᱭ᱾ ᱪᱟᱯᱲᱤ ᱢᱟ ᱛᱟᱭᱚᱢ ᱛᱮ ᱱᱟᱦᱟᱜ ᱤᱧ ᱫᱚᱦᱚ ᱫᱟᱲᱮᱭᱟᱫᱮᱭᱟ᱾ ᱱᱤᱛᱚᱜ ᱠᱚᱭᱟᱭ ᱠᱟᱱᱟ, ᱡᱮᱢᱚᱱ ᱨᱟᱣᱟᱞ ᱮᱱ ᱠᱚ᱾ ᱦᱟᱞᱮᱞᱩᱭᱟ, ᱯᱨᱚᱵᱷᱩ ᱥᱟᱢᱟᱱᱮ ᱟᱢᱟᱜ ᱴᱷᱮᱱ ᱡᱤᱢᱟᱹᱭ ᱫᱮᱭᱟ ᱵᱟᱵᱟ᱾ ᱱᱚᱣᱟ ᱰᱟᱸᱰᱟ ᱦᱟᱹᱥᱩ ᱪᱟᱵᱟᱜ ᱛᱟᱭ ᱢᱟ ᱵᱟᱵᱟ᱾ ᱡᱟ ᱡᱚ ᱦᱟᱹᱵᱤᱡ ᱢᱚᱡᱽ ᱠᱟᱭ ᱢᱮ ᱯᱨᱚᱵᱷᱩ᱾ ᱵᱟᱭ ᱛᱟᱲᱟᱢ ᱫᱟᱲᱮᱭᱟᱜᱼᱟ ᱵᱟᱵᱟ, ᱟᱢᱟᱜ ᱴᱷᱮᱱ ᱡᱤᱢᱟᱹᱭ ᱫᱮᱭᱟ, ᱨᱟᱣᱟᱞ ᱥᱩᱥᱛᱷ ᱵᱚᱞᱚ ᱮᱢᱟᱭ ᱢᱮ᱾ ᱵᱟᱵᱟ ᱵᱚᱞᱛᱮ ᱪᱮᱫ ᱠᱚ ᱠᱟᱱ ᱛᱟᱵᱟ ᱥᱟᱡ ᱱᱟᱢ ᱯᱟᱨᱢᱟᱨ ᱡᱚᱭ ᱡᱤᱥᱩ ᱠᱷᱨᱤᱥᱴ ᱵᱚᱞᱛᱮ᱾ ᱟᱢᱮᱱ, ᱟᱢᱮᱱ᱾ ᱢᱟᱥᱮ ᱠᱩᱞᱤᱭᱮ ᱠᱟᱱ᱾ ᱴᱷᱤᱠ ᱜᱮᱭᱟ, ᱤᱧ ᱛᱮᱜᱮ ᱦᱟᱸᱜ ᱤᱧ ᱵᱮᱨᱮᱫᱮᱭᱟ᱾ ᱠᱚᱭ ᱯᱮ ᱡᱟᱦᱟᱸ ᱜᱮ ᱯᱮ ᱡᱟᱹᱯᱤᱫᱟ, ᱠᱚᱭᱚᱜ ᱠᱟᱜ ᱠᱟᱱᱟ ᱯᱮ ᱰᱩᱨᱩ ᱰᱩᱨᱩ ᱫᱚ ᱯᱩᱥᱤ ᱞᱮᱠᱟ᱾ ᱢᱟ ᱢᱮᱫ ᱡᱟᱹᱯᱤᱫ ᱛᱟᱢ ᱟᱨ ᱛᱤ ᱯᱷᱟᱭᱞᱟᱣ ᱢᱮ᱾ ᱪᱚᱞᱚ ᱤᱥᱥᱚᱨ ᱵᱟᱵᱟ ᱦᱚᱦᱚᱣᱟᱭ ᱢᱮ᱾ ᱮ ᱯᱨᱚᱵᱷᱩ, ᱢᱚᱸᱰᱟ ᱛᱮᱧ ᱡᱤᱢᱟᱹᱭ ᱠᱟᱱᱟ ᱵᱟᱵᱟ᱾ ᱢᱮᱨᱮ ᱱᱮ ᱢᱟᱛᱨᱮᱧ ᱡᱤᱢᱟᱹᱭ ᱫᱮᱭᱟ, ᱢᱮᱨᱮ ᱱᱮ ᱦᱮᱢᱵᱨᱚᱢ᱾ ᱯᱨᱚᱵᱷᱩ ᱯᱤᱛᱟ ᱯᱨᱚᱢᱮᱥᱥᱚᱨ, ᱵᱚᱦᱚᱜ ᱠᱚ ᱡᱟᱸᱜᱟ ᱢᱮ ᱪᱟᱯᱟ ᱯᱷᱮᱰᱟᱭ ᱢᱮ᱾ ᱮ ᱤᱥᱥᱚᱨ, ᱮ ᱤᱥᱥᱚᱨ ᱨᱟᱡᱟ, ᱫᱟᱭᱟᱣᱟᱭ ᱢᱮ, ᱢᱟᱭᱟᱣᱟᱭ ᱢᱮ, ᱨᱟᱣᱟᱞ ᱠᱟᱭ ᱢᱮ᱾ ᱯᱨᱚᱵᱷᱩ ᱯᱤᱛᱟ ᱯᱨᱚᱢᱮᱥᱥᱚᱨ, ᱡᱮᱢᱚᱱ ᱱᱚᱣᱟ ᱦᱟᱹᱥᱩ ᱪᱟᱵᱟᱜ ᱛᱟᱭ ᱢᱟ ᱯᱨᱚᱵᱷᱩ, ᱟᱢᱟᱜ ᱴᱷᱮᱱ ᱡᱤᱢᱟᱹᱭ ᱫᱮᱭᱟ ᱵᱟᱵᱟ, ᱫᱟᱭᱟᱣᱟᱭ ᱢᱮ ᱯᱨᱚᱵᱷᱩ, ᱢᱟᱭᱟᱣᱟᱭ ᱢᱮ, ᱜᱚᱲᱚ ᱟᱨ ᱵᱟᱨᱟ ᱢᱮ, ᱢᱤᱞᱩᱱ ᱢᱮ, ᱟᱢᱟᱜ ᱴᱷᱮᱱ ᱡᱤᱢᱟᱹᱭ ᱫᱮᱭᱟ ᱵᱟᱵᱟ, ᱵᱟᱹᱲᱛᱤ ᱥᱤᱧ ᱠᱚᱭ ᱠᱚ ᱞᱮᱠᱟ ᱢᱟᱥ ᱠᱟᱱ ᱡᱟᱱᱟᱢ ᱯᱚᱨ ᱵᱟᱨ ᱡᱤᱥᱩ ᱠᱷᱨᱤᱥᱴ ᱧᱩᱛᱩᱢ ᱛᱮ᱾ ᱟᱢᱮᱱ, ᱟᱢᱮᱱ, ᱦᱟᱞᱮᱞᱩᱭᱟ᱾ ᱢᱟ ᱢᱮᱫ ᱡᱷᱤᱡ ᱠᱟᱛᱮ ᱟᱹᱭᱠᱟᱹᱣ ᱛᱟᱢ᱾ ᱪᱟᱵᱟᱭᱮᱱᱟ ᱥᱮ ᱵᱟᱝ? ᱵᱷᱤᱛᱨᱤ ᱨᱮ ᱢᱮᱱᱟᱜᱼᱟ? ᱛᱷᱚᱲᱟ ᱜᱟᱱ ᱢᱮᱱᱟᱜᱼᱟ? ᱠᱟᱹᱴᱤᱡ ᱪᱩᱞᱩᱝ᱾ ᱢᱟ ᱟᱨ ᱢᱤᱫ ᱫᱚᱢ ᱛᱤ ᱨᱟᱠᱟᱵ᱾ ᱦᱮ ᱯᱨᱚᱵᱷᱩ, ᱟᱹᱰᱤ ᱱᱟᱥᱮᱱᱟᱜ ᱢᱮᱱᱟᱜᱼᱟ, ᱠᱟᱹᱴᱤᱡ ᱪᱩᱞᱩᱝ᱾ ᱦᱟᱞᱮᱞᱩᱭᱟ᱾ ᱢᱚᱛᱞᱚᱵ ᱢᱤᱫ ᱴᱟᱠᱟ ᱨᱮ 4 ᱟᱱᱟ ᱢᱮᱱᱟᱜ ᱛᱟᱭᱟ ᱟᱨ 2 ᱟᱱᱟ ᱫᱚ ᱵᱩᱜᱤ ᱠᱟᱱᱟ᱾ ᱯᱨᱚᱵᱷᱩ, ᱟᱢᱟᱜ ᱛᱮ ᱡᱤᱢᱟᱹᱭ ᱫᱮ ᱡᱤᱥᱩ᱾ ᱥᱩᱥᱛᱷ ᱟᱨ ᱨᱟᱣᱟᱞ ᱠᱟᱭ ᱢᱮ, ᱰᱟᱸᱰᱟ ᱨᱮᱭᱟᱜ ᱦᱟᱹᱥᱩ ᱪᱟᱵᱟᱭ ᱛᱟᱭ ᱢᱮ ᱯᱨᱚᱵᱷᱩ, ᱟᱢᱟᱜ ᱛᱮ ᱡᱤᱢᱟᱹᱭ ᱫᱮ ᱪᱚᱠ ᱠᱷᱚᱱ ᱯᱮᱴ ᱢᱤᱫ ᱢᱮᱨᱩᱱ᱾ ᱢᱟ ᱚᱱᱟ ᱵᱷᱤᱛᱨᱤ ᱨᱮᱭᱟᱜ ᱦᱚᱸ ᱪᱟᱵᱟᱭ ᱛᱟᱭ ᱢᱮ ᱵᱟᱵᱟ᱾ ᱮ ᱯᱤᱛᱟ ᱯᱨᱚᱢᱮᱥᱥᱚᱨ, ᱟᱢᱤᱧ ᱥᱨᱟᱣᱟᱜ ᱠᱟᱱᱟ ᱵᱟᱵᱟ, ᱵᱟᱹᱲᱛᱤ ᱥᱮᱫ ᱠᱷᱚᱱ ᱵᱟᱨ ᱫᱚᱨᱟᱡᱽ ᱠᱟᱡᱽ ᱱᱟᱢ ᱯᱟᱨᱢᱟᱨ ᱡᱚᱭ ᱡᱤᱥᱩ ᱠᱷᱨᱤᱥᱴ ᱧᱩᱛᱩᱢ ᱛᱮ᱾ ᱟᱢᱮᱱ, ᱟᱢᱮᱱ, ᱦᱟᱞᱮᱞᱩᱭᱟ᱾ ᱢᱟ ᱟᱹᱭᱠᱟᱹᱣ ᱛᱟᱢ᱾ ᱚᱸᱰᱮ ᱢᱟ ᱫᱚ ᱵᱟᱝ ᱪᱟᱵᱟᱜ ᱠᱟᱱᱟ᱾ ᱢᱟ ᱦᱤᱡᱩᱜ ᱢᱮ ᱛᱚᱵᱮ᱾ ᱚᱠᱟ ᱴᱷᱮᱡ? ᱨᱟᱦᱩᱞ, ᱟᱢᱟᱜ ᱛᱤᱨᱮᱧ ᱡᱤᱢᱟᱹᱭ ᱫᱮᱭᱟ, ᱵᱚᱦᱚᱜ ᱦᱟᱹᱥᱩᱭ ᱫᱮᱭᱟ ᱯᱨᱚᱵᱷᱩ ᱠᱟᱹᱨᱤ ᱠᱟᱫᱚᱨ᱾ ᱡᱮᱢᱚᱱ ᱱᱚᱣᱟ ᱵᱚᱦᱚᱜ ᱦᱟᱹᱥᱩ ᱪᱟᱵᱟ ᱠᱟᱛᱮ ᱢᱮ ᱯᱤᱛᱟ ᱯᱨᱚᱢᱮᱥᱥᱚᱨ, ᱟᱢᱟᱜ ᱛᱤᱨᱮᱧ ᱡᱤᱢᱟᱹᱭ ᱫᱮᱭᱟ᱾ ᱦᱟᱞᱮᱞᱩᱭᱟ, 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 ᱦᱟᱞᱮᱞᱩᱭᱟ᱾ ᱮ ᱡᱤᱥᱩ, ᱮ ᱡᱤᱥᱩ ᱨᱟᱡᱟ, ᱨᱟᱦᱩᱞ, ᱟᱢᱟᱜ ᱛᱤᱨᱮᱧ ᱡᱤᱢᱟᱹᱭ ᱫᱮᱭᱟ, ᱵᱚᱦᱚᱜ ᱦᱟᱹᱥᱩ ᱡᱟ ᱫᱚ ᱪᱟᱵᱟᱜ ᱛᱟᱭ ᱢᱟ ᱵᱟᱵᱟ᱾ ᱵᱚᱞᱛᱮ ᱪᱮᱫ ᱠᱟ ᱯᱨᱚᱵᱷᱩ ᱠᱚ ᱞᱟᱥ ᱠᱚ ᱠᱟᱡᱽ ᱱᱟᱢ ᱯᱟᱨᱢᱟᱨ ᱡᱚᱭ ᱡᱤᱥᱩ ᱠᱷᱨᱤᱥᱴ ᱧᱩᱛᱩᱢ ᱛᱮ᱾ ᱟᱢᱮᱱ, ᱦᱟᱞᱮᱞᱩᱭᱟ᱾ ᱢᱟ ᱢᱮᱫ ᱡᱷᱤᱡ ᱠᱟᱛᱮ ᱟᱹᱭᱠᱟᱹᱣ ᱛᱟᱢ᱾ ᱦᱟᱹᱥᱩᱭᱮᱫ ᱢᱮᱭᱟ? ᱱᱤᱛᱚᱜ ᱴᱷᱤᱠ ᱜᱮᱭᱟ? ᱱᱤᱛᱚᱜ ᱵᱟᱝ ᱦᱟᱹᱥᱩᱭᱮᱫ ᱢᱮᱭᱟ? ᱤᱥᱚᱨᱮ ᱥᱟᱨᱦᱟᱣ ᱢᱟ, ᱡᱮᱢᱚᱱ ᱚᱲᱟᱜ ᱪᱟᱞᱟᱣ ᱠᱟᱛᱮ ᱦᱚᱸ ᱢᱚᱡᱽ ᱜᱮ ᱛᱟᱦᱮᱱᱟ᱾ ᱴᱷᱤᱠ ᱜᱮᱭᱟ, ᱟᱨ ᱵᱟᱝ ᱨᱩᱣᱟᱹᱲᱚᱜ ᱛᱟᱢᱟ᱾ ᱦᱟᱞᱮᱞᱩᱭᱟ, ᱯᱨᱚᱵᱷᱩ, ᱢᱮᱱ ᱟᱢᱟᱜ ᱛᱮᱧ ᱡᱤᱢᱟᱹᱭ ᱫᱮᱭᱟ ᱵᱟᱵᱟ᱾ ᱜᱚᱲᱚ ᱟᱨ ᱵᱷᱚᱨᱟᱭ ᱢᱮ, ᱰᱟᱸᱰᱟ ᱥᱮᱫ ᱨᱮ ᱢᱮᱱᱫᱟᱭ ᱠᱟᱹᱴᱤᱡ ᱪᱩᱞᱩᱝ ᱥᱟᱨᱮᱡ ᱠᱟᱱᱟ᱾ ᱦᱟᱞᱮᱞᱩᱭᱟ᱾ ᱡᱤᱥᱩ ᱡᱮᱢᱚᱱ ᱱᱚᱣᱟ ᱪᱟᱵᱟᱭ ᱛᱟᱭ ᱢᱮ ᱯᱨᱚᱵᱷᱩ᱾ ᱟᱢᱟᱜ ᱛᱮᱧ ᱡᱤᱢᱟᱹᱭ ᱫᱮᱭᱟ ᱯᱨᱚᱵᱷᱩ ᱡᱤᱥᱩ᱾ ᱨᱟᱣᱟᱞ ᱠᱟᱭ ᱢᱮ ᱯᱨᱚᱵᱷᱩ, ᱦᱟᱞᱮᱞᱩᱭᱟ᱾ ᱢᱟ ᱟᱹᱭᱠᱟᱹᱣ ᱢᱮ᱾ ᱢᱟ ᱡᱷᱤᱡ ᱠᱟᱜ ᱢᱮ, ᱟᱹᱭᱠᱟᱹᱣ ᱢᱮ᱾ ᱪᱟᱵᱟᱭᱱᱟ ᱥᱮ ᱵᱟᱝ? ᱥᱟᱹᱨᱤ ᱠᱟᱛᱷᱟ, ᱤᱥᱚᱨᱮ ᱥᱟᱨᱦᱟᱣ ᱢᱟ᱾ ᱟᱢ ᱚᱠᱟ ᱴᱷᱮᱱ? ᱜᱩᱱᱴᱷᱤ ᱨᱮ ᱧᱩᱛᱩᱢ? ᱦᱟᱞᱮᱞᱩᱭᱟ, ᱯᱨᱚᱵᱷᱩ, ᱜᱩᱱᱴᱷᱤ ᱦᱟᱹᱥᱩᱭᱮᱫᱮᱭᱟ ᱵᱟᱵᱟ᱾ ᱜᱩᱱᱴᱷᱤ ᱡᱟᱭᱜᱟ ᱨᱮ ᱡᱚᱴᱮᱫ ᱵᱤᱱ ᱯᱨᱚᱵᱷᱩ᱾ ᱯᱤᱛᱟ ᱯᱨᱚᱢᱮᱥᱚᱨ ᱟᱢᱟᱜ ᱛᱮ ᱥᱩᱥᱛᱷ ᱵᱷᱟᱹᱞᱟᱹᱭ ᱮᱢᱟᱭ ᱢᱮ ᱵᱟᱵᱟ᱾ ᱦᱟᱞᱮᱞᱩᱭᱟ, ᱡᱮᱢᱚᱱ ᱜᱩᱱᱴᱷᱤ ᱦᱟᱹᱥᱩ ᱪᱟᱵᱟᱜ ᱛᱟᱭ, ᱡᱮᱢᱚᱱ ᱪᱟᱪ ᱜᱩᱰᱤ ᱪᱟᱵᱟᱜ ᱛᱟᱭ᱾ ᱪᱟᱪ ᱜᱩᱰᱤ ᱯᱨᱚᱵᱷᱩ ᱯᱤᱛᱟ ᱯᱨᱚᱢᱮᱥᱚᱨ ᱟᱢᱟᱜ ᱛᱮ ᱨᱮᱱᱟᱜ ᱡᱟᱹᱯᱩᱫ ᱡᱚᱴᱮᱫ ᱵᱤᱱ, ᱵᱚᱦᱚᱜ ᱠᱷᱚᱱ ᱡᱟᱸᱜᱟ ᱦᱟᱹᱵᱤᱡ ᱡᱤᱢᱟᱹᱭ ᱠᱟᱱᱟ᱾ ᱵᱟᱵᱟ ᱵᱚᱲ ᱠᱩᱥᱤ ᱠᱚ ᱠᱚᱞᱯᱚᱱᱟ ᱡᱟᱱᱟᱢ ᱯᱨᱚᱵᱷᱟᱵ ᱪᱟᱭ ᱡᱤᱥᱩ ᱠᱷᱨᱤᱥᱴ ᱧᱩᱛᱩᱢ ᱛᱮ᱾ ᱦᱟᱞᱮᱞᱩᱭᱟ᱾ ᱢᱟ ᱟᱹᱭᱠᱟᱹᱣ ᱛᱟᱢ᱾ ᱪᱟᱵᱟᱭᱱᱟ? ᱤᱥᱚᱨᱮ ᱥᱟᱨᱦᱟᱣ᱾ ᱟᱭᱢᱟ ᱥᱟᱨᱦᱟᱣ᱾ ᱟᱢ ᱚᱠᱟ ᱴᱷᱮᱱ? ᱧᱩᱛᱩᱢ ᱞᱟᱹᱭ ᱢᱮ᱾ ᱛᱚᱨᱩᱬᱤ ᱵᱮᱥᱨᱟ, ᱟᱢᱟᱜ ᱛᱮᱨᱮᱧ ᱡᱤᱢᱟᱹᱭ ᱢᱮ ᱯᱨᱚᱵᱷᱩ, ᱱᱚᱣᱟ ᱫᱷᱤᱨᱤ ᱨᱮ ᱯᱟᱹᱛᱷᱨᱤ ᱯᱤᱛᱟ ᱯᱨᱚᱢᱮᱥᱚᱨ, ᱫᱷᱤᱨᱤ ᱯᱟᱹᱛᱷᱨᱤ ᱞᱟᱡ ᱨᱮ᱾ ᱵᱟᱵᱟ, ᱱᱚᱣᱟ ᱫᱚ ᱫᱟᱜ ᱥᱩᱱᱩᱢ ᱛᱮᱜᱮ ᱜᱟᱞᱟᱜ ᱢᱟ ᱯᱤᱛᱟ ᱯᱨᱚᱢᱮᱥᱚᱨ᱾ ᱦᱟᱞᱮᱞᱩᱭᱟ, ᱯᱨᱚᱵᱷᱩ ᱡᱤᱥᱩ ᱢᱟᱥᱤ ᱡᱮᱢᱚᱱᱮ ᱵᱩᱜᱤ ᱢᱟ ᱟᱨ ᱪᱟᱵᱟᱜ ᱛᱟᱭ ᱢᱟ ᱯᱨᱚᱵᱷᱩ ᱡᱤᱥᱩ ᱢᱟᱥᱤ᱾ ᱦᱟᱞᱮᱞᱩᱭᱟ, ᱦᱟᱞᱮᱞᱩᱭᱟ᱾ ᱡᱚᱡᱚᱢ ᱱᱟᱠᱷᱟ ᱨᱮ ᱢᱮᱱᱟᱜ ᱛᱟᱭᱟ ᱯᱨᱚᱵᱷᱩ ᱡᱤᱥᱩ ᱢᱟᱥᱤ᱾ ᱠᱟᱹᱴᱤᱡ ᱜᱮ, ᱠᱟᱹᱴᱤᱡ ᱜᱮ, ᱰᱷᱮᱨ ᱠᱟᱹᱴᱤᱡ ᱠᱟᱱ ᱛᱟᱢᱟ, ᱱᱟᱥᱮᱱᱟᱜ ᱢᱮᱱᱟᱜᱼᱟ᱾ ᱦᱟᱞᱮᱞᱩᱭᱟ, ᱯᱨᱚᱵᱷᱩ ᱯᱤᱛᱟ ᱯᱨᱚᱢᱮᱥᱚᱨ ᱜᱚᱲᱚ ᱟᱨ ᱵᱷᱚᱨᱟᱭ ᱢᱮ ᱡᱤᱥᱩ, ᱡᱮᱢᱚᱱ ᱵᱮᱭᱟᱫᱤ ᱠᱚ ᱪᱟᱵᱟᱜ ᱛᱟᱭ ᱢᱟ᱾ ᱦᱟᱞᱮᱞᱩᱭᱟ᱾ ᱯᱟᱥᱮᱡ ᱟᱹᱭᱠᱟᱹᱣ ᱛᱟᱢ ᱪᱮᱫ ᱞᱮᱠᱟ ᱱᱤᱛᱚᱜ ᱞᱟᱡ? ᱱᱤᱛᱚᱜ ᱦᱟᱹᱥᱩ ᱜᱮ ᱥᱮ ᱢᱚᱡᱽ ᱜᱮ? ᱱᱤᱛᱚᱜ ᱢᱟ ᱵᱟᱝ ᱦᱟᱹᱥᱩᱭᱮᱫ ᱢᱮ ᱛᱮ᱾ ᱱᱤᱛᱚᱜ ᱢᱟ ᱢᱚᱡᱽ ᱜᱮ᱾ ᱫᱟᱜ ᱥᱩᱱᱩᱢ ᱛᱤᱱᱟᱹᱜ ᱫᱤᱱ ᱢᱮᱱ ᱠᱟᱜ ᱢᱮ, ᱤᱱᱟᱹᱜ ᱫᱤᱱᱮᱢ ᱧᱩᱭᱮᱫ ᱜᱮᱭᱟ? ᱴᱷᱤᱠ ᱜᱮᱭᱟ᱾ ᱴᱷᱤᱠ, ᱴᱷᱤᱠ, ᱴᱷᱤᱠ᱾ ᱴᱷᱤᱠ ᱜᱮᱭᱟ, ᱢᱚᱡᱽ ᱜᱮ, ᱟᱢᱟᱜ ᱞᱚᱜᱚᱱ᱾ ᱟᱢ ᱴᱟᱜ? ᱰᱟᱸᱰᱟ ᱦᱟᱹᱥᱩ᱾ ᱧᱩᱛᱩᱢ? ᱵᱟᱹᱵᱩ ᱥᱚᱨᱮᱱ᱾ ᱢᱟᱥᱮ ᱛᱤ ᱨᱟᱠᱟᱵ ᱠᱟᱜ᱾ ᱫᱮᱞᱟ, ᱦᱟᱞᱮᱞᱩᱭᱟ, 11 ᱫᱚᱢ ᱨᱚᱲ ᱢᱮ᱾ ᱢᱟᱥᱮ ᱨᱚᱲ ᱢᱮ, ᱱᱤᱛ ᱪᱟᱵᱟᱜ ᱛᱟᱢᱟ᱾ ᱦᱟᱞᱮᱞᱩᱭᱟ, ᱵᱟᱹᱵᱩ ᱥᱟᱱᱟᱢᱟᱜ ᱨᱮ ᱡᱤᱢᱟᱹᱭ ᱜᱮᱭᱟ ᱵᱟᱵᱟ᱾ ᱢᱚᱛᱞᱚᱵ ᱯᱤᱛᱟ ᱯᱨᱚᱢᱮᱥᱚᱨ ᱟᱢᱮ ᱥᱟᱨᱦᱟᱣ ᱠᱟᱱᱟ, ᱰᱟᱸᱰᱟ ᱨᱮᱭᱟᱜ ᱦᱟᱹᱥᱩ ᱪᱟᱵᱟᱭ ᱛᱟᱢ, ᱡᱟ ᱡᱚᱜᱚᱛᱮ᱾ ᱡᱤᱥᱩ ᱟᱭᱟᱜ ᱢᱚᱪᱟ ᱫᱚ ᱛᱷᱤᱨ ᱜᱮᱭᱟ, ᱤᱧᱟᱜ ᱢᱚᱪᱟ ᱫᱚ ᱵᱚᱠᱚᱲᱚᱜ ᱠᱟᱱᱟ᱾ ᱦᱟᱞᱮᱞᱩᱭᱟ᱾ ᱵᱟᱵᱟ ᱜᱚᱲᱚ ᱟᱨ ᱵᱷᱚᱨᱟ ᱢᱮ, ᱱᱚᱣᱟ ᱰᱟᱸᱰᱟ ᱦᱟᱹᱥᱩ ᱪᱟᱵᱟᱭ ᱛᱟᱭ ᱢᱮ, ᱵᱟᱹᱲᱛᱤ ᱪᱮᱫ ᱠᱚ ᱠᱚᱞᱮ ᱫᱚ ᱵᱟᱭ ᱥᱟᱨᱦᱟᱣ ᱡᱟᱱᱟᱢ ᱵᱟᱵᱟ ᱪᱟᱭ ᱡᱤᱥᱩ ᱧᱩᱛᱩᱢ ᱛᱮ᱾ ᱟᱢᱮᱱ᱾ ᱦᱟᱞᱮᱞᱩᱭᱟ᱾ ᱢᱮᱫ ᱡᱷᱤᱡ ᱠᱟᱛᱮ ᱟᱹᱭᱠᱟᱹᱣ ᱛᱟᱢ᱾ ᱢᱚᱡᱽ ᱮᱢ ᱟᱹᱭᱠᱟᱹᱣ ᱠᱮᱫᱟ? ᱤᱥᱚᱨᱮ ᱥᱟᱨᱦᱟᱣ᱾ ᱫᱤᱱ ᱨᱚᱲ ᱠᱟᱛᱮ ᱜᱮ ᱛᱟᱨᱟ᱾ ᱟᱫᱚ ᱞᱟᱹᱭ ᱢᱮ ᱥᱮ᱾ ᱠᱚᱲᱟᱢ ᱫᱟᱜ ᱨᱟᱠᱟᱵ ᱠᱟᱱ ᱛᱟᱭᱟ ᱟᱨ ᱵᱚᱦᱚᱜ ᱜᱮ ᱢᱚᱡᱽ ᱵᱟᱭ ᱟᱹᱭᱠᱟᱹᱣ ᱫᱟ᱾ ᱯᱨᱚᱵᱷᱩ ᱡᱤᱥᱩ ᱢᱟᱥᱤ, ᱵᱟᱵᱟ ᱜᱚᱲᱚ ᱟᱨ ᱵᱷᱚᱨᱟᱭ ᱢᱮ, ᱠᱚᱲᱟᱢ ᱫᱟᱜ ᱨᱟᱠᱟᱵ ᱟᱨ ᱵᱚᱦᱚᱜ ᱦᱟᱢᱟᱞ ᱠᱚ ᱯᱨᱚᱵᱷᱩ ᱯᱤᱛᱟ ᱯᱨᱚᱢᱮᱥᱚᱨ ᱢᱚᱡᱽ ᱮ ᱟᱹᱭᱠᱟᱹᱣ᱾ ᱡᱮᱢᱚᱱ ᱨᱟᱣᱟᱞ ᱟᱹᱭᱠᱟᱹᱣ, ᱢᱟ ᱛᱤ ᱠᱚ ᱢᱮ ᱢᱚᱡᱽ ᱢᱚᱡᱽ ᱠᱚ ᱢᱮ᱾ ᱦᱟᱞᱮᱞᱩᱭᱟ᱾ ᱯᱷᱚᱠᱲᱟ ᱛᱮ ᱯᱮ ᱵᱩᱜᱤᱭᱟ᱾ ᱦᱟᱞᱮᱞᱩᱭᱟ, ᱯᱨᱚᱵᱷᱩ ᱯᱤᱛᱟ ᱯᱨᱚᱢᱮᱥᱚᱨ ᱟᱢᱟᱜ ᱛᱨᱮ ᱡᱤᱢᱟᱹᱭ ᱫᱮᱭᱟ ᱵᱟᱵᱟ ᱜᱚᱲᱚ ᱟᱨ ᱵᱷᱚᱨᱟᱭ ᱢᱮ, ᱠᱚᱲᱟᱢ ᱫᱟᱜ ᱨᱟᱠᱟᱵ ᱟᱨ ᱵᱚᱦᱚᱜ ᱦᱟᱢᱟᱞ ᱫᱚ ᱪᱟᱵᱟ ᱠᱟᱛᱮ᱾ ᱢᱟ ᱟᱹᱭᱠᱟᱹᱣ ᱛᱟᱢ ᱵᱚᱦᱚᱜ ᱦᱚᱸ ᱠᱚᱲᱟᱢ ᱦᱚᱸ ᱟᱹᱭᱠᱟᱹᱣ ᱛᱟᱢ᱾ ᱪᱮᱫ ᱞᱮᱠᱟ? ᱤᱥᱚᱨᱮ ᱥᱟᱨᱦᱟᱣ ᱢᱟ᱾ ᱪᱟᱵᱟᱭᱮᱱᱟ᱾ ᱚᱸᱰᱮ ᱡᱚᱜᱟᱭ ᱫᱚ᱾ ᱥᱟᱦᱮᱫ ᱨᱮ ᱪᱤᱠᱟᱹ ᱫᱟ? ᱧᱩᱛᱩᱢ ᱞᱟᱹᱭ ᱛᱟᱢ᱾ ᱟᱱᱤᱛᱟ, ᱚᱲᱟᱜ ᱞᱟᱹᱭ ᱛᱟᱢ᱾ ᱡᱚᱜᱽᱫᱤᱥᱯᱩᱨ ᱟᱱᱤᱛᱟ, ᱠᱟᱹᱢᱤ ᱥᱚᱢᱚᱭ ᱫᱚ ᱟᱹᱰᱤ ᱛᱮᱫ ᱞᱟᱡ ᱥᱟᱭᱮᱫᱮᱭᱟ᱾ ᱟᱨ ᱯᱨᱚᱵᱷᱩ ᱡᱤᱥᱩ ᱢᱟᱥᱤ ᱠᱚᱲᱟᱢ ᱠᱚ ᱫᱟᱜ ᱫᱟᱠᱟ ᱟᱹᱭᱠᱟᱹᱣᱟ᱾ ᱥᱟᱦᱮᱫ ᱨᱮ ᱠᱚᱥᱴᱚ ᱫᱤᱠᱠᱟᱛ ᱟᱹᱭᱠᱟᱹᱣᱟ᱾ ᱦᱟᱞᱮᱞᱩᱭᱟ, ᱪᱚᱴ ᱟᱨ ᱯᱷᱮᱰ ᱥᱟᱦᱮᱫ ᱨᱮ᱾ ᱦᱟᱞᱮᱞᱩᱭᱟ, ᱟᱱᱤᱛᱟ ᱟᱢᱟᱜ ᱛᱨᱮ ᱡᱤᱢᱟᱹᱭ ᱫᱮ ᱪᱚᱴ ᱠᱷᱚᱱ ᱯᱷᱮᱰ ᱫᱮ ᱯᱨᱚᱵᱷᱩ ᱯᱤᱛᱟ ᱯᱨᱚᱢᱮᱥᱚᱨ ᱜᱚᱲᱚ ᱟᱨ ᱵᱷᱚᱨᱟᱭ ᱢᱮ᱾ ᱦᱟᱞᱮᱞᱩᱭᱟ, ᱯᱨᱚᱵᱷᱩ ᱯᱤᱛᱟ ᱯᱨᱚᱢᱮᱥᱚᱨ ᱜᱚᱲᱚ ᱟᱭ ᱢᱮ ᱡᱤᱥᱩ᱾ ᱮ ᱡᱤᱥᱩ ᱨᱟᱡᱟ, ᱟᱢᱟᱜ ᱛᱨᱮ ᱡᱤᱢᱟᱹᱭ ᱫᱮ ᱯᱨᱚᱵᱷᱩ ᱯᱤᱛᱟ ᱯᱨᱚᱢᱮᱥᱚᱨ ᱫᱟᱭᱟᱣᱟᱭ ᱢᱮ, ᱢᱟᱭᱟᱣᱟᱭ ᱢᱮ ᱯᱨᱚᱵᱷᱩ ᱡᱤᱥᱩ ᱢᱟᱥᱤ᱾ ᱠᱚᱲᱟᱢ ᱨᱮᱭᱟᱜ ᱥᱟᱦᱮᱫ ᱫᱟᱜ ᱫᱟᱠᱟ ᱪᱟᱵᱟᱭ ᱛᱟᱭ ᱢᱮ ᱟᱨ ᱵᱚᱦᱚᱜ ᱠᱚ ᱥᱩᱱᱩᱢ ᱠᱟᱛᱟᱭ ᱢᱮ, ᱢᱚᱡᱽ ᱠᱟᱭ ᱢᱮ ᱯᱨᱚᱵᱷᱩ᱾ ᱟᱢᱟᱜ ᱛᱨᱮ ᱡᱤᱢᱟᱹᱭ ᱫᱮ ᱯᱨᱚᱵᱷᱩ ᱯᱤᱛᱟ ᱯᱨᱚᱢᱮᱥᱚᱨ ᱜᱚᱲᱚ ᱟᱨ ᱵᱷᱚᱨᱟᱭ ᱢᱮ᱾ ᱟᱱᱤᱛᱟ ᱪᱚᱴ ᱠᱷᱚᱱ ᱯᱷᱮᱰ ᱫᱮ ᱥᱩᱠ ᱠᱚ ᱵᱷᱟᱹᱞᱟᱹᱭ ᱧᱟᱢ ᱢᱟ᱾ ᱵᱟᱵᱟ ᱵᱟᱹᱲᱛᱤ ᱥᱮ ᱪᱚᱠᱟᱨ ᱠᱟᱫᱟ ᱥᱠᱟ ᱡᱟᱦᱟᱸ ᱯᱨᱚᱵᱷᱩ ᱡᱤᱥᱩ ᱠᱷᱨᱤᱥᱴ ᱧᱩᱛᱩᱢ ᱛᱮ᱾ ᱟᱢᱮᱱ᱾ ᱟᱢᱮᱱ᱾ ᱦᱟᱞᱮᱞᱩᱭᱟ᱾ ᱢᱟ ᱟᱹᱭᱠᱟᱹᱣ ᱛᱟᱢ ᱢᱮᱱ ᱪᱮᱫ ᱠᱟᱛᱮ? ᱤᱥᱚᱨᱮ ᱥᱟᱨᱦᱟᱣ᱾ ᱤᱥᱚᱨᱮ ᱥᱟᱨᱦᱟᱣ᱾ ᱟᱨ ᱚᱱᱟ ᱛᱟᱭᱚᱢ ᱥᱮᱫ ᱞᱟᱹᱭ ᱢᱮ ᱧᱩᱛᱩᱢ᱾ ᱢᱟ ᱞᱟᱹᱭ ᱢᱮ᱾ ᱧᱩᱛᱩᱢ ᱛᱟᱢ? ᱥᱩᱢᱤ ᱯᱟᱦᱟᱲᱯᱩᱨ᱾ ᱥᱩᱢᱤ ᱟᱢᱟᱜ ᱛᱨᱮ ᱡᱤᱢᱟᱹᱭ ᱫᱮ, ᱢᱚᱛᱞᱚᱵ ᱡᱟᱸᱜᱟ ᱨᱟᱱ ᱨᱮᱱᱟᱜ ᱠᱟᱱ ᱛᱟᱭᱟ ᱯᱨᱚᱵᱷᱩ᱾ ᱮ ᱯᱤᱛᱟ ᱯᱨᱚᱢᱮᱥᱚᱨ ᱱᱩᱭᱟᱜ ᱵᱤᱢᱟᱨᱤ ᱟᱢᱮᱢ ᱵᱟᱰᱟᱭᱟ ᱯᱨᱚᱵᱷᱩ, ᱟᱨ ᱟᱢᱜᱮᱧ ᱞᱟᱹᱭᱟᱢ ᱠᱟᱱᱟ᱾ ᱡᱮᱢᱚᱱ ᱱᱚᱣᱟ ᱦᱟᱹᱥᱩ ᱟᱨ ᱨᱟᱦᱟ ᱟᱨ ᱨᱟᱸᱫᱟᱱᱟ ᱫᱚ ᱪᱟᱵᱟᱭ ᱢᱮ᱾ ᱵᱚᱦᱚᱜ ᱠᱷᱚᱡ ᱡᱟᱸᱜᱟ ᱦᱟᱹᱵᱤᱡ ᱡᱚᱴᱮᱫ ᱢᱮ᱾ ᱟᱢᱟᱜ ᱛᱤ ᱛᱮ, ᱤᱧᱟᱹᱜ ᱛᱤ ᱛᱮᱫᱚ ᱵᱟᱝ, ᱯᱨᱚᱵᱷᱩ ᱯᱤᱛᱟ ᱯᱚᱨᱢᱮᱥᱣᱚᱨ ᱫᱟᱭᱟᱣᱟᱭ ᱢᱮ᱾ ᱜᱚᱲᱚ ᱟᱨ ᱵᱷᱚᱨᱟᱭ ᱢᱮ ᱯᱨᱚᱵᱷᱩ ᱡᱤᱥᱩ, ᱥᱩᱥᱛᱷᱚ ᱟᱹᱭᱠᱟᱹᱣ ᱢᱟ, ᱥᱟᱣᱟᱞ ᱟᱹᱭᱠᱟᱹᱣ᱾ ᱯᱨᱚᱵᱷᱩ ᱯᱤᱛᱟ ᱯᱚᱨᱢᱮᱥᱣᱚᱨ ᱜᱚᱲᱚ ᱟᱨ ᱵᱷᱚᱨᱟᱭ ᱢᱮ ᱵᱟᱵᱟ, ᱵᱟᱹᱲᱛᱤ ᱛᱮ ᱠᱚ ᱠᱚᱲ ᱫᱚ ᱡᱤᱥᱩ ᱧᱩᱛᱩᱢ ᱛᱮ᱾ ᱟᱢᱮᱱ, ᱦᱟᱞᱮᱞᱩᱭᱟ᱾ ᱢᱟ ᱟᱹᱭᱠᱟᱹᱣ ᱛᱟᱢ᱾ ᱮ ᱡᱤ ᱛᱟᱢ᱾ ᱡᱟᱸᱜᱟ ᱟᱹᱭᱠᱟᱹᱣ ᱛᱟᱢ᱾ ᱱᱤᱛ ᱦᱚᱸ ᱨᱟᱸᱫᱟᱱᱟ ᱠᱟᱱ ᱛᱟᱢᱟ? ᱱᱤᱛᱚᱜ ᱫᱚ ᱪᱟᱵᱟᱭᱮᱱᱟ? ᱪᱟᱵᱟᱭᱮᱱᱟ᱾ ᱪᱚᱞᱚ, ᱵᱟᱵᱟ᱾ ᱧᱩᱛᱩᱢ ᱞᱟᱹᱭ ᱯᱮ᱾ ᱨᱟᱱᱤ ᱦᱟᱸᱥᱫᱟ, ᱯᱤᱛᱟ ᱯᱚᱨᱢᱮᱥᱣᱚᱨ ᱜᱚᱲᱚ ᱟᱨ ᱵᱚᱨᱚᱱ ᱥᱟᱫᱟ ᱫᱟᱜ᱾ ᱯᱤᱛᱟ ᱯᱚᱨᱢᱮᱥᱣᱚᱨ ᱚᱠᱟ ᱠᱩᱠᱷᱤ ᱨᱮ ᱯᱮᱨᱤᱥ ᱞᱚᱨᱰ ᱥᱴᱮᱱᱰ ᱯᱨᱚᱵᱷᱩ᱾ ᱦᱚᱲᱢᱚ ᱚᱨᱚᱜ ᱪᱟᱵᱟᱭᱮᱱᱟ᱾ ᱥᱩᱫᱷ ᱟᱨ ᱵᱷᱟᱹᱞᱟᱹᱭ ᱟᱠᱷᱲᱟ ᱨᱮ ᱵᱟᱵᱟ ᱟᱢᱟᱜ ᱛᱤ ᱨᱮ ᱡᱚᱦᱟᱨ᱾ ᱵᱟᱹᱲᱛᱤ ᱛᱮ ᱚᱱᱠᱟ ᱯᱨᱚᱵᱷᱩ ᱡᱤᱥᱩ ᱠᱚᱭ ᱫᱟᱭᱟᱣᱟᱭ ᱢᱮ ᱯᱨᱚᱵᱷᱩ, ᱫᱟᱭᱟᱣᱟᱭ ᱢᱮ᱾ ᱢᱟᱭᱟᱣᱟᱭ ᱢᱮ, ᱱᱚᱣᱟ ᱠᱩᱠᱷᱤ ᱨᱮᱭᱟᱜ ᱜᱟᱦᱟᱣ ᱡᱮᱢᱚᱱ ᱪᱟᱵᱟᱜ ᱛᱟᱭ ᱟᱨ ᱢᱚᱡᱚᱜ ᱢᱟ᱾ ᱵᱟᱵᱟ ᱟᱢᱟᱜ ᱛᱤ ᱨᱮ ᱡᱤᱢᱟᱹᱭ ᱢᱮ, ᱵᱟᱹᱲᱛᱤ ᱛᱮ ᱚᱱᱠᱟ ᱠᱚᱭ ᱫᱚ ᱨᱟᱹᱥᱠᱟᱹ ᱫᱚ ᱡᱤᱥᱩ ᱧᱩᱛᱩᱢ ᱛᱮ᱾ ᱢᱟ ᱢᱮ ᱡᱤ ᱛᱟᱢ᱾ ᱴᱷᱤᱠ ᱜᱮᱭᱟ, ᱫᱟᱜ ᱥᱩᱱᱩᱢ ᱦᱟᱸᱜ ᱤᱧ ᱞᱟᱹᱭᱟ᱾ ᱢᱟ ᱫᱩᱲᱩᱵ ᱢᱮ᱾ ᱧᱩᱛᱩᱢ ᱞᱟᱹᱭ ᱛᱟᱢ᱾ ᱢᱟᱞᱚᱛᱤ, ᱯᱤᱛᱟ ᱯᱚᱨᱢᱮᱥᱣᱚᱨ ᱪᱚᱴ ᱠᱷᱚᱱ ᱯᱷᱮᱰ ᱢᱮ ᱯᱨᱚᱵᱷᱩ, ᱜᱩᱯ ᱨᱮᱭᱟᱜ ᱠᱟᱱ ᱛᱟᱭᱟ ᱱᱩᱭ ᱦᱚᱸ᱾ ᱮ ᱵᱟᱵᱟ, ᱚᱠᱟ ᱡᱟᱭᱜᱟ ᱨᱮ ᱛᱟᱦᱮᱱᱟ ᱟᱢᱮᱢ ᱵᱟᱰᱟᱭᱟ, ᱚᱱᱟ ᱡᱟᱭᱜᱟ ᱨᱮ ᱡᱮᱢᱚᱱ ᱵᱟᱹᱭᱥᱟᱹᱜ ᱛᱟᱭ, ᱡᱮᱢᱚᱱ ᱵᱟᱹᱭᱥᱟᱹᱜ ᱛᱟᱭ, ᱡᱮᱢᱚᱱ ᱵᱟᱹᱭᱥᱟᱹᱜ ᱛᱟᱭ, ᱯᱤᱛᱟ ᱯᱚᱨᱢᱮᱥᱣᱚᱨ ᱜᱚᱲᱚ ᱟᱨ ᱵᱚᱨᱚᱱ ᱢᱮ᱾ ᱡᱮᱢᱚᱱ ᱟᱢᱟᱜ ᱫᱟᱲᱮ ᱨᱮᱱᱟᱜ ᱛᱤ ᱛᱮ ᱡᱚᱴᱮᱫ ᱮ ᱯᱨᱚᱵᱷᱩ, ᱡᱚᱴᱮᱫ ᱮ ᱯᱤᱛᱟ ᱯᱚᱨᱢᱮᱥᱣᱚᱨ, ᱡᱮᱢᱚᱱ ᱢᱚᱡᱽ ᱮ ᱵᱩᱡᱷᱟᱹᱣ, ᱥᱟᱣᱟᱞ ᱮ ᱵᱩᱡᱷᱟᱹᱣ, ᱯᱨᱚᱵᱷᱩ ᱜᱩᱯ ᱨᱮᱭᱟᱜ ᱠᱟᱨᱚᱱ ᱠᱟᱱ ᱛᱟᱭᱟ ᱵᱟᱵᱟ, ᱜᱚᱲᱚ ᱟᱨ ᱵᱚᱨᱚᱱ ᱢᱮ᱾ ᱵᱟᱹᱲᱛᱤ ᱪᱮᱫ ᱠᱚ ᱯᱨᱚᱵᱷᱩ ᱠᱚᱭᱞᱟ ᱛᱟᱞᱟᱥ ᱠᱟᱡᱽ ᱱᱟᱢ ᱯᱚᱨᱢᱮᱥᱣᱚᱨ ᱡᱤᱥᱩ ᱠᱷᱨᱤᱥᱴ ᱧᱩᱛᱩᱢ ᱛᱮ᱾ ᱪᱮᱫ ᱞᱮᱠᱟᱢ ᱟᱹᱭᱠᱟᱹᱣ ᱫᱟ ᱱᱤᱛᱚᱜ? ᱟᱹᱭᱠᱟᱹᱣ ᱢᱮ ᱢᱮᱫ ᱡᱷᱤᱡ ᱠᱟᱛᱮ᱾ ᱴᱷᱤᱠ ᱜᱮᱢ ᱟᱹᱭᱠᱟᱹᱣ ᱠᱮᱫᱟ ᱥᱮ ᱵᱟᱝ? ᱤᱥᱚᱨᱮ ᱥᱟᱨᱦᱟᱣ ᱢᱟ᱾ ᱟᱭᱢᱟ᱾